ᱟᱵᱚ ᱱᱮᱯᱟᱞ ᱫᱤᱥᱚᱢ ᱠᱷᱚᱱ ᱦᱮᱡ ᱟᱠᱟᱱ ᱯᱚᱨᱚᱢᱮᱥᱣᱚᱨ ᱵᱟᱹᱵᱩ ᱞᱟᱹᱭ ᱠᱮᱜᱼᱟᱭ ᱡᱮ ᱟᱵᱚ ᱫᱚ ᱱᱮᱢᱟᱪᱟᱨ, ᱢᱤᱫᱴᱮᱱ ᱱᱤᱭᱚᱢ ᱥᱨᱤᱝᱠᱷᱚᱞᱟ ᱛᱟᱞᱟᱛᱮ ᱟᱵᱚᱣᱟᱜ ᱥᱚᱢᱟᱡᱽ ᱪᱟᱞᱟᱜᱼᱟ᱾ ᱚᱱᱠᱟᱜᱮ ᱟᱵᱚ ᱠᱷᱮᱨᱣᱟᱞ ᱥᱟᱶᱛᱟ ᱜᱷᱟᱨᱚᱸᱡᱽ ᱫᱚ ᱱᱤᱭᱚᱢ ᱱᱮᱢᱟᱪᱟᱨ ᱛᱟᱞᱟ ᱛᱮᱜᱮ ᱪᱟᱞᱟᱜᱼᱟ᱾ ᱟᱨ ᱦᱚᱸᱜᱼᱚ ᱱᱚᱣᱟ ᱱᱤᱭᱚᱢ ᱱᱮᱢᱟᱪᱟᱨ ᱜᱮ ᱦᱩᱭᱩᱜ ᱠᱟᱱᱟ ᱟᱵᱚ ᱠᱷᱮᱨᱣᱟᱞ ᱥᱟᱶᱛᱟ ᱨᱮ ᱥᱟᱹᱨᱤ ᱫᱷᱚᱨᱚᱢ ᱨᱮᱱᱟᱜ ᱯᱚᱨᱤᱪᱚᱭ ᱛᱟᱵᱚᱱ᱾ ᱟᱵᱚ ᱠᱷᱮᱨᱣᱟᱞ ᱥᱟᱶᱛᱟ ᱨᱮ ᱜᱷᱟᱨᱚᱸᱡᱽ ᱫᱷᱚᱨᱚᱢ ᱨᱮᱱᱟᱜ ᱥᱟᱱᱟᱢ ᱠᱟᱹᱢᱤ ᱠᱚ ᱟᱵᱚ ᱜᱚᱜᱚ ᱦᱚᱲ ᱵᱚᱱ ᱠᱟᱹᱢᱤᱭᱟ᱾ ᱡᱮᱞᱮᱠᱟ ᱥᱮᱛᱟᱜ ᱨᱮ ᱵᱮᱨᱮᱫ ᱠᱟᱛᱮ ᱚᱲᱟᱜ ᱫᱩᱣᱟᱹᱨ, ᱛᱷᱟᱱ ᱵᱟᱛᱷᱟᱱ ᱮᱢᱟᱱ ᱠᱚᱨᱮ ᱵᱚᱱ ᱜᱩᱨᱤᱡ ᱢᱚᱱᱰᱚᱞᱤᱭᱟᱜᱼᱟ᱾ ᱟᱨ ᱜᱩᱨᱤᱡ ᱫᱟᱜ, ᱪᱮᱫᱟᱜ ᱥᱮ ᱜᱩᱨᱤᱡ ᱫᱟᱜ ᱤᱫᱤ ᱠᱟᱛᱮ ᱨᱟᱪᱟ ᱵᱚᱱ ᱡᱚᱜᱟ᱾ ᱱᱚᱣᱟ ᱠᱚᱫᱚ ᱪᱮᱫᱟᱜ? ᱚᱱᱟ ᱠᱚᱫᱚ ᱟᱵᱚ ᱵᱟᱰᱟᱭ ᱦᱩᱭᱩᱜ ᱛᱟᱵᱚᱱᱟ᱾ ᱤᱧᱟᱹᱜ ᱦᱚᱸ ᱵᱟᱰᱟᱭ ᱵᱟᱝ ᱛᱟᱦᱮᱸ ᱠᱟᱱᱟ᱾ ᱡᱩᱜᱽ ᱡᱩᱜᱽ ᱠᱷᱚᱱ ᱡᱟᱦᱟᱸᱭ ᱠᱚ ᱧᱮᱞ ᱟᱹᱜᱩ ᱟᱠᱟᱫ ᱠᱚᱣᱟ, ᱟᱵᱚᱨᱮᱱ ᱵᱩᱰᱤ ᱜᱚ ᱛᱟᱠᱚ, ᱜᱚᱜᱚ ᱛᱟᱠᱚ, ᱡᱮ ᱩᱱᱠᱩ ᱫᱚ ᱯᱳᱭᱞᱳ ᱟᱵᱚ ᱫᱚ ᱵᱮᱨᱮᱫ ᱛᱚᱨᱟ ᱜᱩᱨᱤᱡ ᱫᱟᱜ ᱵᱚᱱ ᱤᱨᱪᱤᱭᱟ, ᱨᱟᱪᱟ ᱛᱷᱟᱱ ᱨᱮ, ᱛᱷᱟᱱ ᱵᱟᱛᱷᱟᱱ ᱠᱚᱨᱮ ᱵᱚᱱ ᱜᱩᱨᱤᱡ ᱢᱩᱰᱚᱞᱤᱭᱟ᱾ ᱟᱵᱚ ᱦᱚᱸ ᱚᱱᱠᱟ ᱜᱮ, ᱤᱧ ᱦᱚᱸ ᱚᱱᱠᱟ ᱜᱤᱧ ᱜᱩᱨᱤᱡ ᱢᱩᱰᱚᱞᱤᱭᱮᱫ ᱛᱟᱦᱮᱸᱫ᱾ ᱢᱮᱱᱠᱷᱟᱱ ᱜᱩᱨᱩ ᱵᱟᱵᱟᱣᱟᱜ ᱱᱚᱣᱟ ᱯᱩᱛᱷᱤ ᱠᱚ ᱯᱟᱲᱦᱟᱣ ᱠᱟᱛᱮ ᱥᱮ ᱜᱩᱨᱩ ᱵᱟᱵᱟᱣᱟᱜ ᱫᱷᱚᱨᱚᱢ ᱯᱩᱛᱷᱤ ᱠᱚ, ᱫᱷᱚᱨᱚᱢ ᱠᱟᱛᱷᱟ ᱠᱚ ᱟᱸᱡᱚᱢ ᱠᱟᱛᱮᱧ ᱵᱩᱡᱽ ᱧᱟᱢ ᱟᱠᱟᱫᱼᱟ ᱡᱮ ᱪᱮᱫᱟᱜ ᱵᱚᱱ ᱜᱩᱨᱤᱡ ᱫᱟᱜ ᱵᱚᱱ ᱤᱨᱪᱤᱭᱟ ᱟᱨ ᱪᱮᱫᱟᱜ ᱵᱚᱱ ᱜᱩᱨᱤᱡ ᱢᱩᱰᱚᱞᱤᱭᱟ᱾ ᱜᱩᱨᱩ ᱵᱟᱵᱟᱣᱟᱜ ᱢᱚᱪᱟ ᱠᱷᱚᱱ ᱵᱚᱱ ᱟᱸᱡᱚᱢ ᱮᱫᱟ ᱥᱤᱥᱤᱨᱡᱟᱹᱣᱤᱡ ᱴᱷᱟᱹᱠᱩᱨᱟᱜ ᱠᱟᱛᱷᱟ᱾ ᱱᱩᱭ ᱥᱤᱥᱤᱨᱡᱟᱹᱣᱤᱡ ᱴᱷᱟᱹᱠᱩᱨ ᱨᱮᱱ ᱦᱟᱹᱴᱤᱧ ᱫᱷᱚᱨᱚᱢ ᱜᱮ ᱥᱤᱧ ᱵᱚᱸᱜᱟ ᱨᱩᱯ ᱛᱮ ᱟᱸᱜᱟ ᱟᱹᱭᱩᱵ ᱮᱫᱟ᱾ ᱟᱨ ᱱᱩᱭ ᱥᱤᱧ ᱵᱚᱸᱜᱟ ᱵᱮᱲᱦᱟᱭ ᱛᱮᱜᱮ ᱟᱵᱚᱣᱟᱜ ᱢᱟᱹᱱᱢᱤ ᱡᱤᱭᱚᱱ ᱦᱚᱨᱟ ᱛᱟᱵᱚᱱ᱾ ᱟᱵᱚ ᱥᱟᱱᱛᱟᱲ ᱫᱚ ᱱᱩᱭ ᱥᱤᱧ ᱵᱚᱸᱜᱟ ᱥᱟᱹᱠᱷᱤ ᱠᱟᱛᱮ ᱜᱮ ᱥᱟᱱᱟᱢ ᱫᱷᱚᱨᱚᱢ ᱠᱟᱹᱢᱤ ᱦᱚᱨᱟ ᱛᱟᱵᱚᱱ᱾ ᱟᱨ ᱱᱩᱭ ᱥᱤᱧ ᱵᱚᱸᱜᱟ ᱯᱩᱨᱩᱵ ᱥᱮᱱ ᱠᱷᱚᱱᱮ ᱨᱟᱠᱟᱵ ᱠᱷᱟᱹᱛᱤᱨ ᱜᱮ ᱟᱵᱚ ᱫᱚ ᱥᱟᱱᱟᱢ ᱥᱟᱱᱛᱟᱲ ᱡᱟᱦᱟᱸ ᱨᱮᱜᱮ ᱵᱚᱱ ᱵᱚᱸᱜᱟ ᱵᱩᱨᱩᱜᱼᱟ, ᱟᱵᱚ ᱫᱚ ᱯᱩᱨᱩᱵ ᱥᱮᱱ ᱥᱟᱢᱟᱝ ᱠᱟᱛᱮ ᱜᱮᱵᱚᱱ ᱵᱚᱸᱜᱟ ᱵᱩᱨᱩᱭᱟ᱾ ᱢᱮᱱᱠᱷᱟᱱ ᱮᱴᱟᱜ ᱪᱷᱟᱹᱛᱤᱠ ᱡᱟᱹᱛᱤ ᱫᱚ ᱱᱚᱝᱠᱟᱱ ᱱᱮᱢᱟᱪᱟᱨ ᱥᱮ ᱱᱚᱝᱠᱟᱱ ᱥᱨᱤᱝᱠᱷᱚᱞᱟ ᱵᱚᱫᱽᱫᱷᱚ ᱵᱟᱹᱱᱩᱜ ᱛᱟᱠᱚᱣᱟ᱾ ᱩᱱᱠᱩ ᱫᱚ ᱢᱤᱫᱴᱮᱱ ᱯᱩᱛᱞᱟᱹ ᱵᱚᱸᱜᱟ ᱥᱮ ᱫᱩᱨᱜᱟᱹ ᱵᱚᱸᱜᱟ ᱥᱮ ᱥᱚᱨᱚᱥᱚᱛᱤ ᱵᱚᱸᱜᱟ ᱡᱟᱦᱟᱸ ᱨᱮ ᱫᱚᱦᱚᱭ ᱠᱟᱱᱟ, ᱥᱮ ᱡᱟᱦᱟᱸ ᱥᱮᱱ ᱛᱮ ᱦᱚᱲ ᱫᱚᱨᱥᱚᱠ ᱚᱠᱟ ᱥᱮᱱ ᱛᱮᱠᱚ ᱥᱩᱵᱤᱫᱷᱟᱜᱼᱟ, ᱚᱱᱠᱟ ᱞᱮᱠᱟ ᱠᱚ ᱫᱚᱦᱚ ᱠᱚᱣᱟ᱾ ᱚᱠᱟ ᱞᱮᱠᱟ ᱫᱚᱨᱥᱚᱠ ᱠᱚ ᱥᱩᱵᱤᱫᱷᱟᱜᱼᱟ, ᱚᱱᱠᱟ ᱞᱮᱠᱟ ᱠᱚ ᱫᱚᱦᱚ ᱠᱚᱣᱟ᱾ ᱚᱱᱟ ᱫᱚ ᱯᱩᱵ ᱥᱮᱱ ᱦᱩᱭᱩᱜ, ᱯᱚᱪᱷᱤᱢ ᱥᱮᱱ ᱦᱩᱭᱩᱜ, ᱟᱨ ᱡᱟᱦᱟᱸ ᱥᱮᱱ ᱜᱮ ᱦᱩᱭᱩᱜ, ᱢᱮᱱᱠᱷᱟᱱ ᱟᱵᱚᱣᱟᱜ ᱫᱚ ᱵᱟᱝ ᱜᱟᱱᱚᱜᱼᱟ᱾ ᱟᱵᱚ ᱫᱚ ᱯᱩᱨᱩᱵ ᱥᱮᱱ ᱥᱟᱢᱟᱝ ᱠᱟᱛᱮ ᱜᱮ ᱥᱟᱱᱟᱢ ᱫᱤᱥᱚᱢ ᱵᱚᱸᱜᱟ ᱵᱩᱨᱩ ᱵᱚᱱ ᱵᱚᱸᱜᱟ ᱵᱩᱨᱩ ᱟᱠᱚᱣᱟ᱾ ᱟᱨ ᱟᱵᱚ ᱡᱮ ᱱᱚᱜᱼᱚᱭ ᱵᱮᱲᱟ ᱨᱟᱠᱟᱵ ᱥᱮ ᱵᱮᱲᱟ ᱟᱞᱦᱟ, ᱥᱤᱧ ᱪᱟᱸᱫᱳᱣᱟᱜ ᱢᱟᱨᱥᱟᱞ ᱟᱛᱟᱝ ᱫᱟᱨᱟᱢ ᱠᱟᱛᱮ ᱟᱫᱮᱨ ᱵᱟᱭ ᱞᱟᱹᱜᱤᱫ ᱟᱵᱚ ᱫᱚ ᱚᱲᱟᱜ ᱫᱩᱣᱟᱹᱨ ᱛᱷᱟᱱ ᱵᱟᱛᱷᱟᱱ ᱠᱚᱨᱮ ᱵᱚᱱ ᱜᱩᱨᱤᱡ ᱢᱩᱰᱩᱞᱤᱜᱼᱟ᱾ ᱥᱤᱧ ᱪᱟᱸᱫᱚ ᱱᱩᱭ ᱛᱷᱟᱱ ᱨᱮ ᱫᱩᱲᱩᱵᱮ ᱞᱟᱹᱜᱤᱫ ᱵᱚᱱ ᱢᱩᱰᱩᱞᱤᱭᱟᱜᱼᱟ᱾ ᱥᱤᱧ ᱪᱟᱸᱫᱚ ᱥᱮ ᱵᱮᱲᱟ ᱟᱞᱦᱟ ᱟᱵᱚᱣᱟᱜ ᱜᱷᱟᱨᱚᱸᱡᱽ ᱨᱮᱭ ᱨᱚᱦᱚᱭ ᱞᱮᱱᱠᱷᱟᱱ ᱟᱵᱚᱣᱟᱜ ᱜᱷᱟᱨᱚᱸᱡᱽ ᱨᱮᱱᱟᱜ ᱥᱩᱥᱟᱦᱟᱨ ᱦᱤᱡᱩᱜᱼᱟ᱾ ᱱᱩᱭ ᱥᱤᱧ ᱵᱚᱸᱜᱟᱜ ᱛᱟᱨᱟᱥ ᱛᱮ ᱟᱵᱚᱣᱟᱜ ᱜᱷᱟᱨᱚᱸᱡᱽ ᱨᱮᱱᱟᱜ ᱵᱟᱹᱲᱤᱡ ᱧᱩᱛᱟᱹᱛ ᱥᱟᱦᱟᱜᱼᱟ᱾ ᱵᱟᱹᱲᱤᱡ ᱧᱩᱛᱟᱹᱛ ᱥᱟᱦᱟ ᱠᱟᱛᱮ ᱜᱮ ᱟᱵᱚᱣᱟᱜ ᱜᱷᱟᱨᱚᱸᱡᱽ ᱨᱮ ᱥᱩᱥᱟᱦᱟᱨ ᱫᱚ ᱛᱤᱸᱜᱩᱱᱟ᱾ ᱚᱱᱟᱛᱮ ᱟᱵᱚ ᱫᱚ ᱱᱚᱜᱼᱚ ᱱᱚᱣᱟ ᱠᱚᱫᱚ ᱫᱟᱹᱛᱟᱹᱱᱤ ᱜᱮᱨ ᱜᱮᱨ ᱵᱟᱵᱚᱱ, ᱫᱟᱹᱛᱟᱹᱱᱤ, ᱟᱹᱰᱤ ᱦᱚᱲ ᱜᱮ ᱫᱟᱹᱛᱟᱹᱱᱤ ᱢᱟᱱᱮ ᱠᱟᱹᱢᱤ ᱩᱥᱟᱹᱨᱟ ᱞᱟᱹᱜᱤᱫ ᱫᱟᱹᱛᱟᱹᱱᱤ ᱠᱟᱛᱮ ᱵᱚᱱ ᱤᱭᱟᱹᱭᱟ᱾ ᱫᱟᱹᱛᱟᱹᱱᱤ ᱫᱟᱹᱛᱟᱹᱱᱤ ᱛᱮ ᱜᱩᱨᱤᱡ ᱫᱟᱜ ᱦᱚᱸᱵᱚᱱ ᱤᱨᱪᱤ ᱜᱚᱫᱟ, ᱟᱵᱟᱨ ᱫᱟᱹᱛᱟᱹᱱᱤ ᱜᱮᱨ ᱠᱟᱛᱮ ᱜᱮᱵᱚᱱ ᱜᱩᱨᱤᱡ ᱢᱩᱰᱩᱞᱤᱭᱟᱜ ᱠᱟᱱᱟ ᱠᱟᱹᱢᱤ ᱩᱥᱟᱹᱨᱟ ᱞᱟᱹᱜᱤᱫ᱾ ᱢᱮᱱᱠᱷᱟᱱ ᱱᱚᱣᱟ ᱠᱚᱫᱚ ᱵᱟᱵᱚᱱ ᱠᱚᱨᱟᱣᱟ᱾ ᱱᱚᱜᱼᱚ ᱱᱚᱣᱟ ᱠᱚᱫᱚ ᱵᱟᱰᱟᱭ ᱛᱟᱦᱮᱱ ᱞᱟᱹᱠᱛᱤ ᱠᱟᱱ ᱛᱟᱵᱚᱱᱟ᱾ ᱟᱨ ᱚᱱᱠᱟᱜᱮ ᱱᱩᱭ ᱥᱤᱧ ᱵᱚᱸᱜᱟᱭ ᱦᱟᱹᱥᱩᱨᱚᱜ ᱛᱟᱭᱚᱢ ᱥᱮ ᱧᱩᱦᱩᱢ ᱚᱠᱛᱚ ᱟᱵᱚ ᱜᱚᱜᱚ ᱦᱚᱲ ᱡᱷᱚᱛᱚᱢ ᱜᱮ, ᱡᱷᱚᱛᱚᱢ ᱜᱷᱟᱨᱚᱸᱡᱽ ᱨᱮᱜᱮ ᱫᱷᱩᱯ ᱫᱷᱩᱲᱟᱹ ᱫᱟᱹᱦᱩᱵᱟᱹᱛᱤ ᱡᱳᱞ ᱠᱟᱛᱮ ᱚᱲᱟᱜ ᱫᱩᱣᱟᱹᱨ, ᱛᱩᱞᱥᱤ ᱛᱷᱟᱱ ᱮᱢᱟᱱ ᱠᱚᱨᱮ ᱵᱚᱱ ᱥᱩᱧᱡᱟᱹᱣᱟᱜᱼᱟ᱾ ᱟᱨ ᱜᱷᱟᱨᱚᱸᱡᱽ ᱨᱮᱱᱟᱜ ᱡᱷᱚᱛᱚᱢ ᱚᱲᱟᱜ ᱨᱮᱜᱮ ᱱᱚᱣᱟ ᱫᱷᱩᱯ ᱫᱷᱩᱲᱟᱹ ᱫᱟᱹᱦᱩᱵᱟᱹᱛᱤ ᱵᱚᱱ ᱩᱫᱩᱜᱟᱜᱼᱟ᱾ ᱵᱚᱱ ᱱᱮᱦᱚᱨ ᱡᱚᱦᱟᱨᱟ᱾ ᱦᱚᱸᱜᱼᱚᱭ ᱡᱮ ᱢᱤᱫ ᱫᱷᱟᱣ ᱥᱟᱨᱟᱴᱟ ᱫᱤᱱ ᱨᱮ ᱢᱤᱫ ᱫᱷᱟᱣ ᱟᱵᱚ ᱵᱚᱸᱜᱟ ᱵᱩᱨᱩ ᱥᱟᱶᱛᱮ ᱦᱟᱯᱲᱟᱢ ᱵᱚᱸᱜᱟ ᱠᱚᱵᱚᱱ ᱨᱚᱲ ᱟᱠᱚᱣᱟ᱾ ᱪᱮᱫᱟᱜ ᱥᱮ ᱩᱱᱠᱩ ᱦᱟᱯᱲᱟᱢ ᱵᱚᱸᱜᱟ ᱡᱟᱦᱟᱸ ᱨᱮ ᱢᱮᱱᱟᱜ ᱠᱚ ᱛᱟᱵᱚᱱᱟ, ᱟᱵᱚᱣᱟᱜ ᱴᱷᱟᱶ ᱦᱚᱸ ᱢᱤᱫ ᱫᱤᱱ ᱩᱱᱠᱩ ᱦᱟᱯᱲᱟᱢ ᱵᱚᱸᱜᱟ ᱴᱷᱮᱱ ᱜᱮ ᱛᱟᱦᱮᱱᱟ, ᱚᱸᱰᱮ ᱜᱮ ᱟᱵᱚᱣᱟᱜ ᱦᱚᱸ ᱴᱷᱟᱶ ᱫᱚ᱾ ᱚᱱᱟᱛᱮ ᱥᱟᱱᱟᱢ ᱜᱚᱜᱚ ᱦᱚᱲ ᱜᱮ ᱱᱩᱠᱩ ᱦᱟᱯᱲᱟᱢ ᱵᱚᱸᱜᱟ ᱵᱩᱨᱩ ᱥᱟᱶᱛᱮ ᱱᱩᱠᱩ ᱦᱟᱯᱲᱟᱢ ᱠᱚᱵᱚᱱ ᱨᱚᱲ ᱟᱠᱚᱣᱟ᱾ ᱟᱵᱚᱣᱟᱜ ᱥᱟᱹᱨᱤ ᱫᱷᱚᱨᱚᱢ ᱨᱮᱱᱟᱜ ᱡᱷᱚᱛᱚ ᱠᱷᱚᱱ ᱠᱟᱡᱟᱠ ᱫᱷᱚᱨᱚᱢ ᱠᱟᱹᱢᱤ ᱦᱩᱭᱩᱜ ᱠᱟᱱ ᱛᱟᱵᱚᱱᱟ ᱟᱵᱚ ᱥᱟᱹᱜᱩᱱ ᱵᱟᱯᱞᱟ᱾ ᱦᱚᱸᱜᱼᱚ ᱱᱚᱣᱟ ᱥᱟᱹᱜᱩᱱ ᱵᱟᱯᱞᱟ ᱨᱮᱦᱚᱸ ᱟᱵᱚ ᱜᱚᱜᱚ ᱦᱚᱲᱟᱜ ᱫᱟᱭᱤᱛᱛᱚ ᱟᱹᱰᱤ ᱟᱭᱢᱟ᱾ ᱦᱚᱸᱜᱼᱚᱭ ᱡᱮ ᱢᱮᱲᱦᱮᱫ ᱥᱟᱠᱚᱢ ᱵᱚᱱ ᱦᱚᱨᱚᱜᱟ, ᱦᱚᱸᱜᱼᱚ ᱱᱚᱣᱟ ᱢᱮᱲᱦᱮᱫ ᱥᱟᱠᱚᱢ ᱦᱚᱸ ᱩᱱᱠᱩ ᱠᱟᱢᱟᱨ ᱦᱚᱲ ᱩᱯᱟᱹᱥ ᱛᱤᱨᱟᱹᱥ ᱠᱟᱛᱮ ᱵᱟᱵᱟ ᱦᱚᱲ ᱫᱚ ᱵᱟᱠᱚ ᱪᱟᱞ ᱦᱚᱴᱚ ᱟᱠᱚᱣᱟ, ᱚᱱᱟ ᱫᱚ ᱜᱚᱜᱚ ᱦᱚᱲ ᱠᱚ ᱪᱟᱞ ᱦᱚᱴᱚ ᱟᱠᱚᱣᱟ᱾ ᱟᱨ ᱟᱵᱚ ᱜᱚᱜᱚ ᱦᱚᱲ ᱫᱚ ᱵᱟᱵᱟ ᱦᱚᱲ ᱵᱚᱱ ᱮᱢᱟᱭᱟ, ᱟᱨ ᱵᱟᱵᱟ ᱦᱚᱲ ᱟᱹᱛᱩ ᱢᱚᱬᱮ ᱦᱚᱲᱮ ᱪᱟᱞ ᱟᱠᱚᱣᱟ᱾ ᱱᱚᱜᱼᱚᱭ ᱡᱮ ᱟᱵᱚ ᱵᱟᱯᱞᱟ, ᱢᱟᱱᱮ ᱢᱤᱫᱴᱮᱱ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱧᱮᱞ ᱧᱮᱯᱮᱞ ᱠᱷᱚᱱ ᱮᱦᱚᱵ ᱠᱟᱛᱮ ᱚᱱᱟ ᱵᱟᱯᱞᱟ ᱢᱩᱪᱟᱹᱫ ᱦᱟᱹᱨᱤᱡ ᱟᱵᱚ ᱜᱚᱜᱚ ᱦᱚᱲᱟᱜ ᱫᱟᱭᱤᱛᱛᱚ ᱢᱮᱱᱟᱜ ᱛᱟᱵᱚᱱᱟ, ᱟᱹᱰᱤ ᱟᱭᱢᱟ ᱮᱱᱮᱢ ᱢᱮᱱᱟᱜ ᱛᱟᱵᱚᱱᱟ᱾